ᱟᱨ ᱱᱚᱰᱮ, ᱱᱚᱰᱮ, ᱱᱚᱰᱮ᱾ ᱱᱚᱰᱮ, ᱱᱚᱰᱮ, ᱱᱚᱰᱮ᱾ ᱦᱮᱸ, ᱵᱟ, ᱵᱟ, ᱵᱟ᱾ ওরে বাবা। দেখো, কত সুন্দর বায়না বুনো। ᱟᱨ ᱱᱩᱭ ᱜᱮ ᱮᱠᱫᱚᱢ ᱜᱤᱫᱽᱨᱟᱹ ᱨᱮᱠᱚ ᱵᱟᱹᱜᱤᱭᱮᱫᱮ ᱛᱟᱦᱮᱸᱱ᱾ ᱦᱮᱸ? ᱚ᱾ ᱢᱟᱱᱮ ᱛᱤᱱᱟᱹᱜ ᱵᱚᱭᱚᱥ ᱨᱮ ᱠᱚ? 4 ᱢᱟᱥ ᱨᱮ᱾ ᱦᱮᱸ᱾ ᱟᱪᱪᱷᱟ, ᱟᱪᱪᱷᱟ᱾ ᱱᱚᱰᱮ ᱜᱮ ᱢᱤᱫ ᱟᱭᱳ ᱦᱚᱲ ᱛᱚᱣᱟ ᱱᱩᱱᱩᱣᱟᱭ ᱠᱟᱛᱮ ᱵᱟᱧᱪᱟᱣ ᱫᱚᱦᱚ ᱟᱠᱟᱫᱮᱭᱟ᱾ ᱳ, ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ᱾ ᱥᱟᱱᱟᱢ ᱠᱚᱨᱮᱱ ᱟᱭᱳ ᱠᱟᱱᱟ᱾ ᱦᱮᱸ, ᱦᱮᱸ, ᱟᱪᱪᱷᱟ, ᱟᱪᱪᱷᱟ᱾ ᱱᱚᱣᱟ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ ᱟᱲᱥᱟ ᱛᱷᱟᱱᱟ ᱟᱣᱛᱟ ᱨᱮ ᱢᱮᱱᱟᱜ ᱵᱷᱟᱞᱤ ᱰᱩᱝᱨᱤ᱾ ᱟᱨ ᱚᱱᱟ ᱵᱷᱟᱞᱤ ᱰᱩᱝᱨᱤ ᱨᱮᱜᱮ ᱥᱤᱫᱩ ᱠᱟᱹᱱᱦᱩ ᱢᱤᱥᱚᱱ ᱢᱮᱱᱛᱮ ᱢᱤᱫᱴᱟᱝ ᱵᱤᱨᱫᱟᱹᱜᱟᱲ ᱮ ᱪᱟᱞᱟᱣᱟ ᱱᱚᱨᱮᱱ ᱦᱟᱸᱥᱫᱟ ᱧᱩᱛᱩᱢᱟᱱᱤᱡ ᱢᱤᱫ ᱥᱩᱥᱟᱹᱨᱤᱭᱟᱹ᱾ ᱵᱟᱝ ᱨᱮᱦᱚᱸ 100 ᱪᱮᱛᱟᱱ ᱱᱟᱪᱟᱨ ᱴᱩᱣᱟᱹᱨ ᱜᱤᱫᱟᱹᱨ ᱚᱞᱚᱜ ᱯᱟᱲᱦᱟᱣ ᱪᱮᱢᱟᱫ ᱥᱟᱶᱛᱮ ᱞᱟᱡ ᱫᱟᱠᱟ ᱨᱮᱭᱟᱜ ᱮ ᱵᱚᱱᱫᱮᱡᱟ ᱱᱚᱨᱮᱱ ᱦᱟᱸᱥᱫᱟ᱾ ᱦᱟᱞᱮ ᱜᱮ ᱥᱤᱞᱤ ᱜᱷᱟᱨᱚᱸᱡᱽ ᱯᱟᱦᱴᱟ ᱠᱷᱚᱱ ᱚᱱᱟ ᱢᱤᱥᱚᱱ ᱛᱮ ᱦᱤᱨᱤ ᱥᱮᱱ ᱞᱮᱱᱟ ᱥᱤᱞᱤ ᱯᱟᱛᱷᱟᱢ ᱥᱟᱥᱟᱯᱟᱲᱟᱣᱤᱡ ᱰᱚᱠᱴᱚᱨ ᱥᱩᱨᱮᱱᱫᱨᱚᱱᱟᱛᱷ ᱢᱟᱱᱰᱤ ᱥᱟᱶᱛᱮ ᱥᱚᱦᱮᱫ ᱠᱚ᱾ ᱩᱱᱠᱩ ᱫᱚ ᱥᱤᱫᱩ ᱠᱟᱹᱱᱦᱩ ᱢᱤᱥᱚᱱ ᱨᱮᱱ ᱯᱟᱹᱴᱷᱩᱣᱟᱹ ᱜᱤᱫᱟᱹᱨ ᱞᱟᱹᱜᱤᱫ 100 ᱜᱚᱴᱟᱝ ᱠᱚᱢᱵᱚᱞ, ᱡᱚᱢᱟᱜ ᱥᱟᱢᱚᱜᱽᱨᱤ ᱮᱢᱟᱱ ᱠᱚ ᱮᱢ ᱪᱟᱞ ᱟᱠᱟᱫᱟ᱾ ᱱᱚᱨᱮᱱ ᱦᱟᱸᱥᱫᱟ ᱱᱤᱛᱚᱜ ᱟᱹᱰᱤ ᱟᱱᱟᱴ ᱨᱮ ᱢᱮᱱᱟᱭᱟ᱾ ᱫᱤᱱ ᱫᱤᱱ ᱜᱮ ᱴᱩᱣᱟᱹᱨ ᱱᱟᱪᱟᱨ ᱜᱤᱫᱽᱨᱟᱹ ᱞᱮᱠᱟ ᱵᱟᱲᱦᱟᱣ ᱪᱟᱞᱟᱜ ᱠᱟᱱᱟ᱾ ᱪᱟᱸᱫᱚ ᱯᱤᱪᱷᱤ 30,000 ᱴᱟᱠᱟ ᱠᱟᱛᱮᱫ ᱠᱷᱚᱨᱚᱪᱚᱜ ᱠᱟᱱ ᱛᱟᱭᱟ᱾ ᱱᱚᱝᱠᱟᱱ ᱚᱠᱛᱮ ᱜᱚᱲᱚ ᱥᱚᱯᱚᱦᱚᱫ ᱮᱢᱚᱜ ᱞᱟᱹᱠᱛᱤ ᱠᱟᱱᱟ᱾ ᱚᱱᱠᱟᱱ ᱫᱚᱨᱚᱫᱤᱭᱟᱹ ᱦᱚᱲ ᱠᱚ ᱪᱟᱸᱫᱚ ᱯᱤᱪᱷᱤ ᱡᱟᱜᱮ ᱡᱟᱦᱟᱸ ᱛᱤᱱᱟᱹᱜ ᱜᱟᱱ ᱜᱚᱲᱚ ᱥᱚᱯᱚᱦᱚᱫ ᱠᱚ ᱮᱢ ᱞᱮᱠᱷᱟᱱ ᱴᱩᱣᱟᱹᱨ ᱱᱟᱪᱟᱨ ᱜᱤᱫᱽᱨᱟᱹ ᱠᱚ ᱩᱯᱠᱟᱹᱨ ᱠᱚᱜᱼᱟ᱾ ᱱᱚᱜᱼᱚᱭ ᱱᱩᱭ ᱜᱮ ᱦᱮᱢᱟᱞ ᱵᱟᱹᱵᱩ ᱫᱚ, ᱱᱩᱭ ᱜᱮ ᱱᱚᱜᱼᱚᱭ 4 ᱪᱟᱸᱫᱚ ᱩᱢᱮᱨ ᱨᱮ ᱴᱩᱣᱟᱹᱨ ᱞᱮᱱᱟ᱾ ᱱᱤᱛᱚᱜ ᱫᱚ ᱱᱚᱜᱼᱚᱭ 2 ᱥᱮᱨᱢᱟ ᱞᱮᱠᱟ ᱩᱢᱮᱨ ᱦᱩᱭᱮᱱ ᱛᱟᱭᱟ ᱱᱚᱣᱟ ᱟᱥᱨᱚᱢ ᱨᱮ, ᱥᱤᱫᱩ ᱠᱟᱹᱱᱦᱩ ᱢᱤᱥᱚᱱ ᱟᱥᱨᱚᱢ ᱨᱮ ᱟᱹᱜᱩ ᱠᱟᱛᱮᱫ ᱱᱚᱰᱮ ᱜᱮ ᱦᱟᱨᱟ ᱵᱩᱨᱩᱜ ᱠᱟᱱᱟ᱾ ᱟᱫᱚ ᱚᱱᱠᱟ ᱜᱮ ᱢᱮᱱᱟᱜ ᱠᱚᱣᱟ, ᱱᱩᱠᱩ ᱜᱤᱫᱟᱹᱨ ᱫᱚ ᱚᱱᱠᱟᱱ ᱠᱮᱴᱟᱜᱚᱨᱤ ᱨᱮᱱ ᱜᱤᱫᱟᱹᱨ ᱠᱟᱱ ᱜᱮᱭᱟ ᱠᱚ ᱟᱭᱢᱟ ᱜᱮ᱾ ᱱᱚᱣᱟ ᱠᱚᱨᱮ ᱜᱮ ᱢᱟᱱᱮ ᱚᱱᱠᱟ ᱢᱩᱥᱠᱤᱞ ᱜᱮᱛᱟ ᱠᱚ ᱚᱲᱟᱜ ᱯᱚᱨᱤᱵᱟᱨ ᱛᱮ᱾ ᱱᱚᱣᱟ ᱥᱩᱨ ᱠᱚᱨᱮᱱ ᱜᱮ ᱠᱟᱱᱟ ᱠᱚ? ᱦᱮᱸ, ᱥᱟᱺᱜᱤᱧ ᱥᱟᱺᱜᱤᱧ ᱨᱮᱱ᱾ ᱥᱟᱺᱜᱤᱧ ᱥᱟᱺᱜᱤᱧ ᱨᱮᱱ᱾ ᱱᱚᱰᱮ ᱢᱟᱫᱷᱚᱵᱤ ᱢᱩᱨᱢᱩ ᱱᱚᱣᱟ ᱥᱤᱨᱤᱥᱜᱚᱲᱟ ᱟᱹᱛᱩ ᱠᱷᱚᱱᱮ ᱦᱮᱡ ᱠᱟᱱᱟ, ᱵᱟᱱᱫᱚᱣᱟᱱ ᱨᱮᱱᱟᱜ ᱥᱤᱨᱤᱥᱜᱚᱲᱟ ᱟᱹᱛᱩ ᱠᱷᱚᱱ᱾ ᱱᱚᱨᱮᱱ ᱵᱟᱹᱵᱩᱣᱟᱜ ᱛᱤᱨᱮ ᱱᱚᱣᱟ 124ᱴᱤ ᱠᱚᱢᱵᱚᱞᱮ ᱪᱟᱞ ᱮᱫᱟᱭ, ᱥᱟᱶᱛᱮ 20-25 ᱠᱮᱡᱤ ᱜᱟᱱ ᱪᱟᱣᱞᱮ ᱢᱮᱱᱟᱜ ᱟᱠᱟᱫᱟ ᱱᱚᱜᱼᱚᱭ ᱱᱚᱰᱮ᱾ ᱦᱮᱸ, ᱟᱨ ᱱᱚᱜᱼᱚᱭ ᱠᱟᱜᱚᱡᱽ ᱠᱚᱞᱚᱢ ᱠᱷᱟᱛᱟ ᱠᱚ, ᱜᱤᱫᱽᱨᱟᱹᱣᱟᱜ ᱱᱚᱜᱼᱚᱭ ᱫᱤᱱᱟᱹᱢ ᱫᱤᱱ ᱨᱮᱱᱟᱜ ᱡᱚᱢᱟᱜ ᱨᱮᱱᱟᱜ ᱥᱮ ᱱᱚᱜᱼᱚᱭ ᱫᱟᱨᱮ ᱠᱚ, ᱱᱚᱣᱟ ᱟᱢ ᱪᱟᱞ ᱦᱩᱭᱱᱟ᱾ ᱦᱮᱸ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱧᱮᱞᱚᱜ ᱠᱟᱱᱟ ᱰᱚᱠᱴᱚᱨ ᱥᱩᱵᱷᱟᱥ ᱦᱟᱸᱥᱫᱟ, ᱮᱜᱽᱨᱤᱠᱟᱞᱪᱟᱨ ᱥᱟᱭᱮᱱᱴᱤᱥᱴ᱾ ᱚᱱᱟ ᱟᱭᱟᱜ ᱱᱚᱣᱟ ᱡᱟᱦᱟᱸ ᱟᱠᱚᱣᱟᱜ ᱚᱯᱷᱤᱥ ᱨᱮᱱᱟᱜ ᱢᱤᱫᱴᱮᱱ ᱤᱭᱟᱹ ᱢᱮᱱᱟᱜᱼᱟ, ᱚᱱᱟ ᱪᱟᱨᱟ ᱠᱚ ᱨᱚᱦᱚᱭ ᱫᱚ ᱪᱮᱫ ᱠᱚ ᱢᱮᱛᱟᱜᱼᱟ? ᱦᱚᱨᱴᱤᱠᱟᱞᱪᱟᱨ᱾ ᱚᱸᱰᱮ ᱠᱷᱚᱱ ᱱᱚᱜᱼᱚᱭ ᱫᱟᱨᱮ ᱠᱚ ᱟᱹᱜᱩ ᱠᱟᱛᱮ ᱱᱚᱜᱼᱚᱭ ᱱᱚᱨᱮᱱ ᱵᱟᱵᱩᱣᱟᱜ ᱛᱤᱨᱮ ᱪᱟᱞ ᱮᱫᱟᱭ᱾ ᱱᱩᱭᱮ ᱱᱮᱦᱚᱨᱚᱜ ᱠᱟᱱᱟᱭ, ᱱᱚᱣᱟ ᱠᱚᱨᱮ ᱟᱨᱦᱚᱸ ᱦᱟᱹᱨᱭᱟᱹᱲ ᱜᱮ ᱧᱮᱞᱚᱜ ᱢᱟ, ᱢᱤᱫᱴᱮᱱ ᱥᱚᱵᱩᱡ ᱵᱤᱯᱞᱚᱵ ᱜᱮ ᱦᱩᱭᱩᱜ ᱢᱟ᱾ ᱦᱮᱸ, ᱩᱞ ᱫᱟᱨᱮ ᱥᱟᱶᱛᱮ ᱱᱚᱜᱼᱚᱭ ᱠᱟᱜᱽᱡᱤ ᱫᱟᱨᱮ ᱪᱟᱨᱟ ᱠᱚ, ᱚᱱᱟ ᱨᱮᱱᱟᱜ ᱪᱟᱨᱟ ᱠᱚ, ᱵᱟᱦᱟ ᱫᱟᱨᱮ ᱠᱚ ᱢᱮᱱᱟᱜ ᱟᱠᱟᱫᱟ, ᱱᱚᱣᱟ ᱠᱚ ᱪᱟᱞᱟᱭ ᱦᱩᱭᱮᱱᱟ᱾ ᱡᱚᱦᱟᱨ ᱜᱮ᱾ এই বাচ্চাটা, ᱱᱩᱭ ᱜᱤᱫᱽᱨᱟᱹ ᱱᱤᱝᱠᱟ ᱢᱮᱱᱟᱭ, ᱱᱚᱣᱟ ᱚᱵᱚᱥᱛᱷᱟ, ᱟᱢ ᱠᱤᱢ ᱤᱫᱤᱭᱟ? ᱮᱵᱟᱨ ᱚᱸᱰᱮ ᱫᱚ ᱵᱟᱝ ᱫᱚ ᱪᱤᱠᱟᱹᱛᱤᱧ ᱵᱟᱝᱟ? চল, যা হবে করো, চলো। আমি অনকাই মেনা, যা হবে করো, আমি যা খাবো তাই খাবো, চলো। আমি যতদিন বেঁচে আছি, ততদিন থাকবো, চলো। ᱥᱟᱦᱚᱥ ᱠᱟᱛᱮ ᱱᱤᱝᱠᱟᱹ ᱠᱟᱹᱢᱤ᱾ ᱠᱷᱩᱵᱮᱭ ᱢᱩᱥᱠᱤᱞ, ᱱᱩᱠᱩ ᱜᱤᱫᱽᱨᱟᱹ ᱤᱫᱤ ᱠᱟᱛᱮ᱾ ᱱᱩᱠᱩ ᱜᱤᱫᱽᱨᱟᱹ ᱵᱚᱦᱚᱜ ᱨᱮ, ᱢᱟᱱᱮ, ᱯᱟᱲᱦᱟᱜ ᱢᱤᱫ ᱠᱟᱹᱴᱤᱡ ᱦᱚᱸ ᱵᱩᱫᱽᱫᱷᱤ ᱵᱟᱠᱚ ᱥᱟᱵᱟ᱾ ᱯᱟᱲᱦᱟᱣ ᱠᱚᱜᱮ ᱱᱤᱛᱚᱜ ᱚ, ᱟ, ᱵᱤᱠᱟᱞ ᱵᱮᱞᱟ ᱛᱮ ᱵᱟᱭ ᱯᱟᱲᱦᱟᱜ᱾ ᱱᱩᱠᱤᱱ ᱵᱤᱨ ᱦᱚᱲ ᱜᱤᱫᱽᱨᱟᱹ ᱨᱮ ᱧᱮᱞᱮᱫ ᱠᱤᱱᱟ, ᱯᱟᱲᱦᱟᱣᱮᱫ ᱠᱤᱱᱟᱞᱮ᱾ ᱢᱤᱫᱴᱟᱝ ᱢᱟᱥᱴᱟᱨ, ᱵᱟᱨᱭᱟ ᱢᱟᱥᱴᱟᱨᱤᱧ ᱮᱢᱟᱜ ᱠᱤᱱᱟ ᱡᱮ, ᱟᱵᱮᱱ ᱫᱚ তোমরা এই বাচ্চাটাকে পড়াও, কাউকে পড়াতে হবে না। ᱟᱫᱚ ᱵᱤᱨ ᱦᱚᱲ ᱜᱤᱫᱽᱨᱟᱹ ᱩᱱᱠᱤᱱ ᱡᱟᱦᱟᱸ ᱥᱟᱱᱛᱟᱲ ᱛᱮᱜᱮ ᱯᱩᱨᱟᱹ ᱠᱤᱱ ᱨᱚᱲ ᱠᱮᱭᱟ? ᱟᱪᱪᱷᱟ, ᱟᱨ ᱟᱠᱚᱣᱟᱜ ᱵᱷᱟᱥᱟ ᱠᱚ ᱨᱚᱲᱟ, ᱵᱤᱨ ᱦᱚᱲ ᱵᱷᱟᱥᱟ? ᱟᱞᱟᱫᱟ ᱵᱷᱟᱥᱟ ᱫᱚ ᱢᱮᱱᱟᱜ ᱛᱟᱠᱚ ᱛᱮ? ᱢᱤᱫ ᱪᱟᱸᱫᱚ ᱛᱟᱦᱮᱸ ᱯᱟᱲᱦᱟᱣ ᱠᱮᱫ ᱠᱚᱣᱟ, 1 ᱠᱷᱚᱱ 10 ᱯᱚᱨᱡᱚᱱᱛᱚ ᱵᱟᱹᱠᱤᱱ ᱯᱟᱲᱦᱟᱣ ᱦᱚᱪᱚ ᱫᱟᱲᱮᱭᱟᱜ᱾ ᱠᱟᱨᱚᱱ ᱩᱱᱤᱭᱟᱜ ᱫᱚ ᱚᱱᱟ ᱵᱚᱦᱚᱜ ᱨᱮ ᱵᱟᱭ ᱟᱪᱪᱷᱟ, ᱩᱱᱠᱩ ᱫᱚ ᱟᱭᱳ ᱵᱟᱵᱟ ᱥᱮ ᱟᱠᱚᱨᱮᱱ ᱫᱟᱫᱩ ᱛᱟᱠᱚ ᱦᱚᱸ ᱚᱞᱚᱜ ᱯᱟᱲᱦᱟᱜ ᱵᱟᱠᱚ ᱵᱟᱲᱟᱭᱟ᱾ ᱱᱤᱱ ᱦᱩᱰᱤᱧ ᱦᱚᱸ ᱟᱠᱚ ᱵᱷᱤᱛᱨᱤ ᱨᱮ ᱡᱮ ᱚᱞᱚᱜ ᱯᱟᱲᱦᱟᱜ ᱨᱮᱱᱟᱜ ᱡᱟᱦᱟᱱ ᱵᱟᱝᱠᱚ ᱵᱟᱲᱟᱭᱟ᱾ ᱢᱟᱭᱟᱢ ᱥᱮᱴᱮᱨ ᱟᱠᱟᱱᱟ, ᱟᱫᱚ ᱪᱤᱠᱟᱹᱛᱮ ᱩᱱᱠᱩ ᱫᱚ ᱵᱚᱦᱚᱜ ᱨᱮᱠᱚ ᱦᱟᱛᱟᱣ ᱫᱟᱲᱮᱭᱟᱜᱼᱟ? ᱟᱫᱚ ᱧᱮᱞ ᱟᱠᱟᱫ ᱠᱚᱣᱟ, ᱩᱱᱠᱩᱣᱟᱜ ᱯᱟᱲᱟᱧ ᱥᱮᱱ ᱟᱠᱟᱱᱟ, ᱩᱱᱠᱩ ᱫᱚ ᱚᱱᱮ ᱥᱤᱠᱟᱨ ᱥᱮᱸᱫᱽᱨᱟᱭᱟᱠᱚ᱾ ᱴᱷᱤᱠ, ᱦᱮᱸ, ᱦᱮᱸ᱾ ᱥᱮᱸᱫᱽᱨᱟ ᱨᱮ ᱠᱤᱱᱛᱩ ᱫᱚᱠᱠᱷᱚ, ᱵᱤᱨᱟᱴ ᱫᱚᱠᱠᱷᱚ᱾ ᱦᱮᱸ, ᱦᱩᱭᱩᱜ ᱜᱮᱭᱟ ᱠᱚ, ᱵᱤᱨ ᱨᱮᱠᱚ ᱛᱟᱦᱮᱱᱟ᱾ ᱵᱤᱨᱟᱴ ᱫᱚᱠᱠᱷᱚ᱾ ᱥᱟᱨ ᱛᱮᱨᱟᱝ ᱦᱚᱪᱚᱭ ᱢᱮ᱾ ᱠᱤᱱᱛᱩ ᱚᱞᱚᱜ ᱯᱟᱲᱦᱟᱜ ᱫᱚ ᱴᱷᱤᱠ ᱜᱮ ᱵᱟᱝ᱾ ᱱᱚᱰᱮ ᱫᱚ ᱚᱠᱚᱭ ᱯᱟᱲᱦᱟᱣ ᱠᱚᱣᱟᱭ? ᱢᱟᱱᱮ ᱜᱤᱫᱽᱨᱟᱹ ᱠᱚ ᱚᱠᱚᱭ ᱯᱟᱲᱦᱟᱣ ᱠᱚᱣᱟ? ᱢᱟᱥᱴᱟᱨ ᱢᱮᱱᱟᱜᱼᱟ᱾ ᱤᱧ ᱫᱚ ᱵᱟᱹᱧ ᱯᱟᱲᱦᱟᱣ, ᱤᱧ ᱫᱚ ᱱᱤᱝᱠᱟᱹ ᱜᱮ ᱯᱟᱲᱦᱟᱣ ᱵᱟᱹᱧ᱾ ᱛᱮᱦᱮᱧ ᱫᱚ ᱱᱚᱣᱟ ᱵᱷᱟᱞᱤ ᱰᱩᱝᱨᱤ ᱛᱮ ᱦᱮᱡ ᱦᱩᱭ ᱠᱟᱱᱟ᱾ ᱱᱚᱣᱟ ᱱᱚᱨᱮᱱ ᱵᱟᱹᱵᱩᱣᱟᱜ ᱡᱟᱦᱟᱸ ᱥᱤᱫᱩ ᱠᱟᱹᱱᱦᱩ ᱢᱤᱥᱚᱱ ᱱᱚᱰᱮ ᱛᱷᱟᱯᱚᱱ ᱟᱠᱟᱫ ᱮ, ᱚᱸᱰᱮ ᱞᱮ ᱦᱮᱡ ᱟᱠᱟᱱᱟ᱾ ᱛᱮᱦᱮᱧ ᱫᱚ ᱱᱩᱭ ᱰᱚᱠᱴᱚᱨ ᱥᱩᱵᱷᱟᱥ ᱦᱟᱸᱥᱫᱟ ᱟᱨ ᱢᱤᱞᱤ ᱦᱟᱸᱥᱫᱟ ᱛᱟᱹᱠᱤᱱ ᱨᱮᱱ ᱢᱟᱹᱭ ᱟᱹᱨᱤᱪᱟᱹᱞᱤ ᱦᱟᱸᱥᱫᱟ, ᱱᱩᱭᱟᱜ 5 ᱥᱮᱨᱢᱟ ᱯᱩᱨᱟᱹᱣ ᱡᱟᱱᱟᱢ ᱢᱟᱦᱟ ᱱᱚᱣᱟ ᱢᱤᱥᱚᱱ ᱨᱮ ᱢᱟᱱᱟᱣ ᱵᱟᱛᱟᱣ ᱦᱩᱭᱱᱟ, ᱢᱮᱱᱢᱟ ᱩᱫᱽᱡᱟᱯᱚᱱ ᱦᱩᱭᱱᱟ᱾ ᱚᱱᱟ ᱞᱟᱥᱟᱲᱦᱮᱫ ᱛᱮᱜᱮ ᱟᱨ ᱱᱚᱰᱮ ᱱᱩᱠᱩ ᱴᱩᱣᱟᱹᱨ ᱱᱟᱪᱟᱨ ᱵᱟᱹᱵᱩ ᱢᱟᱹᱭ ᱛᱟᱠᱚ ᱢᱮᱱᱟᱜ ᱠᱚᱣᱟ, ᱱᱩᱠᱩ ᱱᱟᱥᱮᱱᱟᱜ ᱨᱟᱹᱥᱠᱟᱹ ᱦᱚᱪᱚ ᱠᱚ ᱞᱟᱹᱜᱤᱫ ᱛᱮ ᱤᱧ ᱢᱤᱫᱴᱮᱱ ᱥᱮᱨᱮᱧ ᱤᱧ ᱟᱸᱡᱚᱢ ᱵᱚᱱᱟ᱾ ᱤᱧ ᱫᱚ ᱥᱮᱨᱮᱧ ᱨᱩᱥᱤᱠᱟ ᱥᱮ ᱥᱮᱨᱮᱧ ᱥᱤᱞᱯᱤ ᱥᱮ ᱥᱮᱨᱮᱧ ᱠᱟᱹᱨᱤᱜᱚᱞ ᱫᱚᱧ ᱵᱟᱝ ᱠᱟᱱᱟ, ᱛᱚᱵᱮ ᱥᱮᱨᱮᱧ ᱤᱧ ᱠᱩᱥᱤᱭᱟᱜᱼᱟ, ᱵᱟᱹᱧ ᱥᱮᱨᱮᱧ ᱵᱟᱲᱟᱭᱟ᱾ ᱱᱩᱠᱩ ᱠᱷᱟᱹᱛᱤᱨ ᱛᱮᱜᱮ, ᱦᱩᱰᱤᱧ ᱦᱩᱰᱤᱧ ᱵᱟᱹᱵᱩ ᱢᱟᱹᱭ ᱠᱷᱟᱹᱛᱤᱨ ᱛᱮᱜᱮ ᱛᱮᱦᱮᱧ ᱢᱤᱫᱴᱮᱱ ᱤᱧ ᱥᱮᱨᱮᱧ ᱞᱟᱹᱜᱤᱫᱚᱜ ᱠᱟᱱᱟ᱾ ᱱᱚᱣᱟ ᱥᱮᱨᱮᱧ ᱫᱚ ᱱᱤᱪᱷᱚᱠ ᱥᱮᱨᱮᱧ ᱫᱚ ᱵᱟᱝ, ᱱᱩᱠᱩ ᱦᱚᱸ ᱢᱤᱫ ᱵᱟᱨ ᱠᱟᱛᱷᱟ ᱫᱤᱥ ᱦᱩᱫᱤᱥ ᱮᱢᱟ ᱠᱚ ᱞᱟᱹᱜᱤᱫ ᱛᱮᱜᱮ ᱤᱧᱟᱹᱜ ᱱᱚᱣᱟ ᱠᱩᱨᱩᱢᱩᱴᱩ᱾ ᱨᱟᱦᱟ ᱠᱚᱫᱚ ᱵᱟᱝ ᱵᱷᱟᱹᱜᱤ ᱛᱤᱧᱟᱹ, ᱤᱠᱟᱹ ᱠᱟᱹᱧ ᱯᱮ ᱦᱟᱸᱜ᱾ ᱯᱟᱛᱟ ᱥᱮᱨᱮᱧ᱾ ᱡᱟᱱᱟᱢ ᱯᱟᱹᱨᱥᱤ ᱫᱮᱵᱚᱱ ᱪᱟᱨᱪᱟᱭ, ᱫᱮᱵᱚᱱ ᱡᱚᱛᱚᱱ ᱦᱟᱨᱟᱭᱟ, ᱟᱵᱚ ᱥᱟᱱᱛᱟᱲ᱾